ᱡᱳᱨ ᱮ ᱥᱟᱵ ᱠᱮᱜᱼᱟ ᱵᱞᱚᱠ ᱵᱮᱱᱟᱣ ᱫᱟᱹᱵᱤ᱾ ᱢᱚᱭᱩᱨᱵᱷᱚᱸᱡᱽ ᱨᱮᱱᱟᱝ ᱥᱚᱨᱚᱛ ᱨᱮ ᱱᱟᱣᱟ ᱛᱮ ᱵᱞᱚᱠ ᱵᱮᱱᱟᱜ ᱢᱟ ᱢᱮᱱᱛᱮ ᱫᱟᱹᱵᱤ ᱱᱤᱛᱚᱝ ᱡᱳᱨᱥᱳᱨ ᱟᱠᱟᱱᱟ᱾ ᱵᱞᱚᱠ ᱯᱨᱚᱛᱤᱥᱴᱷᱟ ᱟᱢᱚᱨ ᱫᱟᱹᱵᱤ, ᱟᱢᱚᱨ ᱫᱟᱹᱵᱤ, ᱟᱢᱚᱨ ᱫᱟᱹᱵᱤ᱾ ᱢᱟᱱᱟᱛᱤᱧ ᱯᱮ, ᱢᱟᱱᱟᱛᱤᱧ ᱯᱮ, ᱟᱞᱮᱭᱟᱜ ᱫᱟᱹᱵᱤ ᱢᱟᱱᱟᱛᱤᱧ ᱯᱮ᱾ ᱢᱟᱱᱟᱛᱤᱧ ᱯᱮ, ᱢᱟᱱᱟᱛᱤᱧ ᱯᱮ, ᱟᱞᱮᱭᱟᱜ ᱫᱟᱹᱵᱤ ᱢᱟᱱᱟᱛᱤᱧ ᱯᱮ᱾ ᱦᱚᱞᱟ ᱡᱟᱦᱟᱸ ᱫᱚ ᱩᱫᱽᱲᱟ ᱨᱮᱱᱟᱝ ᱛᱷᱟᱱᱟ ᱪᱷᱚᱠᱚ ᱠᱷᱚᱱᱟᱜ ᱩᱫᱽᱲᱟ ᱥᱚᱵ ᱠᱚᱞᱮᱠᱴᱚᱨ ᱚᱯᱷᱤᱥ ᱢᱤᱫᱴᱟᱝ ᱢᱤᱪᱷᱤᱞ ᱠᱟᱛᱮᱫ ᱠᱚ ᱥᱮᱱ ᱞᱮᱱᱟ ᱟᱨ ᱥᱚᱵ ᱠᱚᱞᱮᱠᱴᱚᱨ ᱚᱯᱷᱤᱥ ᱥᱟᱢᱟᱝ ᱨᱮ ᱢᱤᱫᱴᱟᱝ ᱵᱤᱠᱠᱷᱳᱵᱷ ᱯᱨᱚᱫᱚᱨᱥᱚᱱ ᱧᱮᱞ ᱧᱟᱢ ᱞᱮᱱᱟ᱾ ᱯᱨᱚᱛᱤᱥᱴᱷᱟ ᱟᱢᱚᱨ ᱫᱟᱹᱵᱤ, ᱟᱢᱚᱨ ᱫᱟᱹᱵᱤ, ᱟᱢᱚᱨ ᱫᱟᱹᱵᱤ᱾ ᱥᱚᱫᱚᱨ ᱛᱚᱦᱥᱤᱞ ᱠᱟᱨᱡᱟᱞᱚᱭ ᱯᱨᱚᱛᱤᱥᱴᱷᱟ ᱟᱢᱚᱨ ᱫᱟᱹᱵᱤ, ᱟᱢᱚᱨ ᱫᱟᱹᱵᱤ, ᱟᱢᱚᱨ ᱫᱟᱹᱵᱤ᱾ ᱥᱚᱨᱚᱛᱵᱟᱥᱤ ᱠᱚ ᱟᱹᱰᱤ ᱟᱭᱢᱟ ᱫᱤᱱ ᱠᱷᱚᱱᱟᱜ ᱱᱚᱣᱟ ᱫᱟᱹᱵᱤ ᱠᱚ ᱫᱟᱹᱵᱤ ᱟᱹᱜᱩᱭᱮᱫᱼᱟ, ᱢᱮᱱᱠᱷᱟᱱ ᱱᱩᱠᱩᱣᱟᱜ ᱫᱟᱹᱵᱤ ᱥᱚᱨᱠᱟᱨ ᱵᱟᱭ ᱟᱸᱡᱚᱢᱮᱜᱼᱟ᱾ ᱥᱚᱨᱚᱛ ᱨᱤᱱ ᱦᱚᱲ ᱠᱚ ᱡᱟᱦᱟᱱᱟᱜ ᱠᱟᱹᱢᱤ ᱯᱟᱲᱟᱣᱮᱱ ᱠᱷᱟᱱ ᱵᱞᱚᱠ ᱚᱯᱷᱤᱥ 40 ᱠᱤᱞᱳᱢᱤᱴᱟᱨ ᱥᱮᱱ ᱛᱮ ᱦᱩᱭ ᱟᱠᱚ ᱠᱟᱱᱟ ᱟᱨ ᱟᱠᱚᱣᱟᱜ ᱠᱟᱹᱢᱤ ᱠᱚ ᱠᱟᱹᱢᱤᱭᱮᱫᱼᱟ᱾ ᱵᱞᱚᱠ ᱫᱟᱹᱵᱤ ᱥᱟᱶ ᱥᱟᱶᱛᱮ ᱥᱚᱨᱚᱛ ᱨᱮ ᱛᱚᱦᱥᱤᱞᱫᱟᱨ ᱚᱯᱷᱤᱥ ᱵᱮᱱᱟᱜ ᱢᱟ, ᱯᱷᱟᱭᱟᱨ ᱥᱴᱮᱥᱚᱱ ᱵᱮᱱᱟᱜ ᱢᱟ, CHC medical ᱵᱮᱱᱟᱜ ᱢᱟ, ᱱᱚᱝᱠᱟ ᱟᱭᱢᱟ ᱜᱟᱱ ᱫᱟᱹᱵᱤ ᱠᱚ ᱥᱚᱫᱚᱨ ᱟᱠᱟᱫᱼᱟ᱾ ᱤᱧᱟᱹᱜ ᱧᱩᱛᱩᱢ ᱫᱚ ᱠᱟᱨᱟᱱ ᱢᱩᱨᱢᱩ᱾ ᱪᱮᱫ ᱵᱟᱠᱷᱨᱟ ᱯᱮ ᱦᱮᱡ ᱞᱮᱱᱟ? ᱦᱮᱡ ᱞᱮᱱᱟᱞᱮ ᱟᱞᱮ ᱠᱚᱞᱮᱠᱴᱚᱨ ᱚᱯᱷᱤᱥ, ᱥᱚᱵ ᱠᱚᱞᱮᱠᱴᱚᱨ ᱚᱯᱷᱤᱥ, ᱟᱞᱮ ᱫᱚ ᱫᱟᱹᱵᱤ ᱥᱟᱠᱟᱢ ᱮᱢ ᱞᱟᱜᱟᱫ᱾ ᱟᱞᱮ ᱥᱚᱨᱚᱛ ᱨᱮ ᱪᱮᱫ ᱞᱮᱠᱟᱨᱮ ᱟᱵᱚ ᱢᱟᱱᱮ ᱵᱞᱚᱠ ᱦᱩᱭᱩᱜᱼᱟ ᱢᱮᱱᱛᱮ ᱚᱱᱟ ᱞᱟᱜᱟᱫ ᱫᱟᱹᱵᱤ ᱯᱚᱛᱨᱚ ᱞᱮ ᱮᱢ᱾ ᱯᱚᱧᱪᱟᱭᱮᱛ ᱢᱮᱱᱟᱜᱼᱟ? ᱟᱞᱮ ᱱᱚᱴᱤ ᱯᱚᱧᱪᱟᱭᱮᱛ᱾ ᱱᱚᱴᱤ᱾ ᱡᱩᱫᱤ ᱥᱚᱨᱠᱟᱨ ᱵᱟᱭ ᱟᱸᱡᱚᱢᱟ? ᱡᱩᱫᱤ ᱵᱟᱭ ᱟᱸᱡᱚᱢᱟ, ᱮᱱᱠᱷᱟᱱ ᱟᱨᱦᱚᱸ ᱱᱮᱠᱥᱴ ᱵᱟᱨ ᱟᱫᱚ ᱱᱚᱣᱟ ᱡᱚᱛᱚ ᱟᱞᱮ ᱦᱮᱡ ᱠᱟᱛᱮ ᱱᱚᱣᱟ ᱱᱚᱴᱤ ᱯᱚᱧᱪᱟᱭᱮᱛ ᱨᱮ ᱟᱞᱮ ᱨᱟᱥᱛᱟ ᱨᱩᱠᱚᱭᱟᱞᱮ᱾ ᱩᱱᱟᱹᱜ ᱫᱤᱱ ᱠᱷᱚᱱ ᱫᱟᱹᱵᱤ ᱦᱩᱭᱩᱜ ᱠᱟᱱ ᱨᱮᱦᱚᱸ ᱜᱮ ᱥᱚᱨᱠᱟᱨ ᱱᱩᱠᱩᱣᱟᱜ ᱫᱟᱹᱵᱤ ᱵᱟᱝ ᱮ ᱢᱮᱫ ᱞᱩᱛᱩᱨᱟᱜ ᱠᱟᱱᱛᱮ ᱱᱤᱭᱟᱹ ᱫᱷᱟᱣ ᱫᱚ ᱥᱤᱫᱷᱟᱹ ᱥᱤᱫᱷᱟᱹ ᱪᱮᱛᱟᱵᱚᱱᱤ ᱠᱚ ᱮᱢᱟ ᱟᱠᱟᱫᱮᱭᱟ ᱫᱚ, ᱡᱩᱫᱤ ᱱᱚᱣᱟ ᱵᱟᱭ ᱟᱸᱡᱚᱢᱟ ᱢᱮᱱᱠᱷᱟᱱ ᱦᱤᱡᱩᱜ ᱠᱟᱱ ᱫᱤᱱ ᱨᱮ ᱱᱚᱣᱟ ᱠᱷᱚᱱ ᱡᱳᱨᱫᱟᱨ ᱟᱱᱫᱳᱞᱚᱱ ᱦᱩᱭᱩᱜᱼᱟ ᱢᱮᱱᱛᱮ ᱠᱷᱳᱞᱟ ᱪᱮᱛᱟᱵᱚᱱᱤ ᱠᱚ ᱮᱢ ᱟᱠᱟᱫᱼᱟ᱾ ᱥᱚᱨᱚᱛ ᱠᱷᱚᱱ ᱡᱚᱜᱽᱫᱤᱥ ᱢᱩᱨᱢᱩᱣᱟᱜ ᱨᱤᱯᱳᱨᱴ᱾ ᱟᱹᱞᱤᱧᱟᱜ ᱧᱩᱛᱩᱢ ᱦᱩᱭᱩᱜ ᱠᱟᱱᱟ ᱠᱩᱥᱱᱩ ᱥᱤᱝ ᱜᱤᱞᱣᱟ᱾ ᱟᱞᱮ ᱦᱤᱡᱩᱜ ᱠᱟᱱᱟᱞᱮ ᱛᱤᱥᱤᱝ ᱩᱫᱽᱲᱟ ᱥᱚᱵ ᱠᱚᱞᱮᱠᱴᱚᱨ ᱚᱯᱷᱤᱥ᱾ ᱪᱮᱫᱟᱜ ᱪᱮ ᱟᱞᱮ ᱦᱩᱭᱩᱜ ᱠᱟᱱᱟ ᱥᱚᱨᱚᱛ ᱩᱣᱟ ᱫᱚ, ᱟᱞᱮ ᱥᱚᱨᱚᱛ ᱨᱮ ᱡᱟᱦᱟᱸ ᱞᱮᱠᱟᱛᱮ ᱢᱤᱫᱴᱟᱝ ᱵᱞᱚᱠ ᱫᱚᱨᱠᱟᱨ ᱠᱟᱱ ᱛᱟᱭ ᱠᱟᱱᱟ᱾ ᱚᱸᱰᱮ ᱱᱟᱱ ᱡᱟᱦᱟᱸ ᱞᱮᱠᱟᱛᱮ ᱱᱮᱱ 2-3 ᱵᱚᱨᱥᱚ ᱵᱷᱤᱛᱚᱨ ᱨᱮ ᱡᱩᱫᱤ ᱵᱞᱚᱠ ᱠᱟ ᱦᱚᱵᱟ ᱨᱮᱫᱚ ᱟᱞᱮ ᱤᱢᱤᱱ ᱫᱤᱱᱮ ᱛᱚ ᱯᱨᱚᱛᱤᱥᱨᱩᱛᱤ ᱠᱚ ᱮᱢᱟ ᱞᱮ ᱛᱟᱦᱮᱱᱟ, ᱫᱤᱨᱜᱷᱚ 30 ᱵᱚᱨᱥᱚ ᱯᱩᱨᱵᱚ ᱨᱮ ᱛᱮᱠᱚ ᱮᱢᱟ ᱞᱮ ᱛᱟᱦᱮᱱᱟ, ᱵᱤᱡᱩ ᱵᱟᱵᱩ ᱮᱢ ᱦᱚᱪᱚᱭ ᱠᱟᱱ ᱛᱟᱦᱮᱸ ᱠᱟᱱᱟ, ᱢᱮᱱᱫᱚ ᱱᱮᱜᱼᱮ ᱱᱤᱝᱠᱟᱱ ᱱᱮᱱ ᱚᱸᱰᱚ ᱱᱮᱱ ᱪᱟᱞᱟᱣ ᱪᱟᱠᱟᱛ ᱠᱟ ᱪᱟᱞᱟᱣᱟ᱾ ᱱᱟ ᱛᱤᱥᱤᱝ ᱟᱞᱮ ᱦᱩᱡᱩᱜ ᱠᱟᱱᱟᱞᱮ, ᱢᱟᱱᱮ ᱡᱟ ᱞᱮᱠᱟᱛᱮ ᱨᱮᱭᱚ ᱟᱞᱮ ᱥᱚᱨᱚᱛ ᱨᱮ ᱵᱞᱚᱠ ᱡᱩᱫᱤ ᱠᱟᱭ ᱟᱭᱚᱢᱤᱭᱟ ᱥᱚᱨᱠᱟᱨ? ᱡᱩᱫᱤ ᱠᱟᱭ ᱟᱭᱚᱢᱤᱭᱟ, ᱚᱸᱰᱚ ᱜᱮ ᱱᱮ ᱦᱩᱡᱩᱜ ᱛᱮᱱ ᱫᱤᱱ ᱨᱮ, ᱱᱮ 3 ᱢᱟᱥ ᱵᱷᱤᱛᱤᱨ ᱨᱮ ᱟᱞᱮ ᱟᱥᱟᱨ ᱠᱚ ᱱᱮ ᱢᱚᱭᱩᱨᱵᱷᱚᱸᱡᱽ ᱞᱮ ᱵᱚᱱᱫ ᱨᱮᱸᱜᱟ ᱠᱮᱫ, ᱟᱞᱮ ᱥᱮᱸᱜᱮᱞ ᱡᱩᱞ ᱨᱮᱸᱜᱟᱭᱟᱞᱮ᱾ ᱢᱟᱱᱟᱛᱤᱧ ᱯᱮ, ᱢᱟᱱᱟᱛᱤᱧ ᱯᱮ, ᱟᱞᱮᱭᱟᱜ ᱫᱟᱹᱵᱤ ᱢᱟᱱᱟᱛᱤᱧ ᱯᱮ᱾ ᱢᱟᱱᱟᱛᱤᱧ ᱯᱮ, ᱢᱟᱱᱟᱛᱤᱧ ᱯᱮ, ᱟᱞᱮᱭᱟᱜ ᱫᱟᱹᱵᱤ ᱢᱟᱱᱟᱛᱤᱧ ᱯᱮ᱾ ᱟᱨᱮ ᱢᱟᱱᱟᱛᱤᱧ ᱯᱮ, ᱢᱟᱱᱟᱛᱤᱧ ᱯᱮ, ᱟᱞᱮᱭᱟᱜ ᱫᱟᱹᱵᱤ ᱢᱟᱱᱟᱛᱤᱧ ᱯᱮ᱾ ᱢᱟᱱᱟᱛᱤᱧ ᱯᱮ, ᱢᱟᱱᱟᱛᱤᱧ ᱯᱮ, ᱟᱞᱮᱭᱟᱜ ᱫᱟᱹᱵᱤ ᱢᱟᱱᱟᱛᱤᱧ ᱯᱮ᱾ ᱥᱚᱨᱚᱛ PRM plus 2 arts college degree college ᱢᱟᱱᱱᱚᱛᱟ ᱯᱨᱚᱫᱟᱱ ᱟᱢᱚᱨ ᱫᱟᱹᱵᱤ᱾ ᱟᱢᱚᱨ ᱫᱟᱹᱵᱤ, ᱟᱢᱚᱨ ᱫᱟᱹᱵᱤ᱾ ᱥᱚᱨᱚᱛ ᱨᱮ JMFC court ᱯᱨᱚᱛᱤᱥᱴᱷᱟ ᱟᱢᱚᱨ ᱫᱟᱹᱵᱤ᱾ ᱟᱢᱚᱨ ᱫᱟᱹᱵᱤ, ᱟᱢᱚᱨ ᱫᱟᱹᱵᱤ᱾ ᱥᱚᱨᱚᱛ ᱨᱮ CBSE pattern OAV ᱯᱨᱚᱛᱤᱥᱴᱷᱟ ᱟᱢᱚᱨ ᱫᱟᱹᱵᱤ᱾ ᱟᱢᱚᱨ ᱫᱟᱹᱵᱤ, ᱟᱢᱚᱨ ᱫᱟᱹᱵᱤ᱾ ᱥᱚᱨᱚᱛ ᱨᱮ CBSE pattern EMR school ᱯᱨᱚᱛᱤᱥᱴᱷᱟ ᱟᱢᱚᱨ ᱫᱟᱹᱵᱤ᱾ ᱟᱢᱚᱨ ᱫᱟᱹᱵᱤ, ᱟᱢᱚᱨ ᱫᱟᱹᱵᱤ᱾ ᱥᱚᱨᱚᱛ ᱨᱮ ᱛᱚᱦᱥᱤᱞ ᱠᱟᱨᱡᱟᱞᱚᱭ ᱯᱨᱚᱛᱤᱥᱴᱷᱟ ᱟᱢᱚᱨ ᱫᱟᱹᱵᱤ᱾ ᱟᱢᱚᱨ ᱫᱟᱹᱵᱤ, ᱟᱢᱚᱨ ᱫᱟᱹᱵᱤ᱾ ᱥᱚᱨᱚᱛ ᱨᱮ ᱯᱷᱟᱥᱴ ᱯᱨᱚᱛᱤᱥᱴᱷᱟ ᱟᱢᱚᱨ ᱫᱟᱹᱵᱤ᱾ ᱟᱢᱚᱨ ᱫᱟᱹᱵᱤ, ᱟᱢᱚᱨ ᱫᱟᱹᱵᱤ᱾ ᱥᱚᱨᱚᱛ ᱯᱤᱲ ᱠᱮ ᱥᱤᱥ ᱢᱟᱱᱱᱚᱛᱟ ᱯᱨᱚᱫᱟᱱ ᱟᱢᱚᱨ ᱫᱟᱹᱵᱤ᱾ ᱟᱢᱚᱨ ᱫᱟᱹᱵᱤ, ᱟᱢᱚᱨ ᱫᱟᱹᱵᱤ᱾ ᱥᱚᱨᱚᱛ 13 ᱟᱹᱫᱤᱵᱟᱹᱥᱤ ᱵᱚᱨᱜᱚᱝ ᱠᱚ ᱥᱩᱞᱚᱵᱷ ᱢᱩᱞᱞᱚ ᱨᱮ ᱠᱟᱥᱴ ᱥᱟᱨᱴᱤᱯᱷᱤᱠᱮᱴ ᱯᱨᱚᱫᱟᱱ ᱟᱢᱚᱨ ᱫᱟᱹᱵᱤ᱾ ᱟᱢᱚᱨ ᱫᱟᱹᱵᱤ, ᱟᱢᱚᱨ ᱫᱟᱹᱵᱤ᱾